ᱱᱚᱣᱟ ᱫᱚ ᱦᱩᱭᱩᱜ ᱠᱟᱱᱟ 1 ᱱᱚᱢᱵᱚᱨ, 1 ᱱᱚᱢᱵᱚᱨ ᱨᱮᱱᱟᱝ ᱡᱷᱩᱴᱤ, ᱢᱟᱱᱮ 1 ᱱᱚᱢᱵᱚᱨ᱾ ᱟᱨ ᱱᱚᱣᱟ ᱫᱚ ᱦᱩᱭᱩᱜ ᱠᱟᱱᱟ 2 ᱱᱚᱢᱵᱚᱨ᱾ 2 ᱱᱚᱢᱵᱚᱨ᱾ ᱱᱚᱣᱟ ᱫᱚ ᱦᱩᱭᱩᱜ ᱠᱟᱱᱟ 3 ᱱᱚᱢᱵᱚᱨ᱾ ᱥᱳ, ᱟᱯᱮ ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚ, ᱚᱠᱚᱭᱟᱜ ᱚᱠᱟ ᱱᱚᱢᱵᱚᱨ ᱵᱮᱥ ᱧᱮᱞᱚᱜ ᱠᱟᱱᱟ᱾ ᱱᱚᱣᱟ ᱫᱚ ᱦᱩᱭᱩᱜ ᱠᱟᱱᱟ 4 ᱱᱚᱢᱵᱚᱨ᱾ ᱱᱚᱣᱟ ᱫᱚ ᱦᱩᱭᱩᱜ ᱠᱟᱱᱟ 5 ᱱᱚᱢᱵᱚᱨ᱾ ᱱᱚᱣᱟ ᱫᱚ ᱦᱩᱭᱩᱜ ᱠᱟᱱᱟ 6 ᱱᱚᱢᱵᱚᱨ ᱠᱟᱱᱟ᱾ 6 ᱱᱚᱢᱵᱚᱨ᱾ ᱱᱚᱣᱟ ᱫᱚ ᱦᱩᱭᱩᱜ ᱠᱟᱱᱟ 7 ᱱᱚᱢᱵᱚᱨ᱾ ᱱᱚᱣᱟ ᱫᱚ ᱦᱩᱭᱩᱜ ᱠᱟᱱᱟ 8 ᱱᱚᱢᱵᱚᱨ᱾ ᱥᱟᱨ ଆସୁଛି। 8 ᱱᱚᱢᱵᱚᱨ᱾ ସେ ଉପର ଘରେ ଦେଲେ କି ପଇସା? ନାଇଁ, ସେ ଆସିଲେଣି, ମୁଁ ଆଜି ହିଁ ତାଙ୍କ ପାଖକୁ ଯାଇକି ତାଙ୍କଠୁ ଆଣିକି ପଠେଇଦେବି ଆଉ ନମ୍ବର, ସେଇ ନମ୍ବରରେ ଫୋନ୍ ପେ କରିବି। 9 ᱱᱚᱢᱵᱚᱨ᱾ 10 ᱱᱚᱢᱵᱚᱨ᱾ ᱱᱚᱣᱟ ᱫᱚ ᱦᱩᱭᱩᱜ ᱠᱟᱱᱟ 11 ᱱᱚᱢᱵᱚᱨ᱾ ᱟᱨ ᱱᱚᱣᱟ ᱫᱚ ᱟᱹᱞᱤᱧ ᱞᱤᱧ ᱠᱚᱨᱟᱣ ᱟᱠᱟᱫᱼᱟ, ᱧᱮᱞ ᱫᱟᱲᱮᱭᱟᱜ ᱠᱟᱱᱟ ᱯᱮ᱾ ᱥᱳ, ᱠᱚᱢᱮᱱᱴ ᱠᱟᱛᱮ ᱞᱟᱹᱭ ᱵᱮᱱ ᱟᱹᱞᱤᱧᱟᱜ ᱪᱮᱫ ᱞᱮᱠᱟ ᱵᱮᱱᱟᱣ ᱟᱠᱟᱫ ᱞᱤᱧ᱾ ᱮᱠᱪᱩᱭᱮᱞᱤ ᱟᱹᱞᱤᱧ ᱩᱱᱟᱹᱜ ᱵᱟᱭ ᱦᱤᱡᱩᱜᱼᱟ, ᱮᱱ ᱨᱮᱦᱚᱸ ᱟᱹᱞᱤᱧ ᱢᱟᱱᱮ ᱴᱨᱟᱭ ᱞᱟᱜᱼᱟ ᱞᱤᱧ᱾ ᱥᱳ, ᱱᱚᱜᱼᱚᱭ ᱱᱚᱝᱠᱟ ᱵᱮᱱᱟᱣ ᱟᱠᱟᱫ ᱞᱤᱧ, ᱟᱯᱮ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱦᱩᱭᱩᱜ ᱠᱟᱱᱟ 12 ᱱᱚᱢᱵᱚᱨ᱾ ᱱᱚᱣᱟ ᱫᱚ ᱦᱩᱭᱩᱜ ᱠᱟᱱᱟ 13᱾ 14, 14 ᱱᱚᱢᱵᱚᱨ ᱱᱚᱣᱟ ᱫᱚ᱾ ᱟᱨ ᱱᱚᱣᱟ ᱦᱚᱸ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱱᱟᱜ ᱯᱮ ᱧᱮᱞᱚᱜ ᱠᱟᱱᱟ᱾ ᱥᱳ ᱡᱚᱛᱚ ᱜᱮ ᱱᱚᱢᱵᱚᱨ ᱮᱢ ᱠᱟᱛᱮ ᱟᱯᱮ ᱠᱚᱢᱮᱱᱴ ᱫᱟᱲᱮᱭᱟᱜᱼᱟ ᱯᱮ᱾ 15 ᱱᱚᱢᱵᱚᱨ᱾ 16 ᱱᱚᱢᱵᱚᱨ ᱱᱚᱣᱟ ᱫᱚ᱾ ᱱᱩᱠᱩ ᱫᱚ ᱛᱟᱦᱞᱮ ᱡᱚᱛᱚ ᱡᱟᱡᱽ ᱢᱮᱱᱟᱜ ᱠᱚᱣᱟ ᱱᱟᱦᱟᱜ ᱱᱤᱛᱚᱝ, ᱚᱠᱚᱭᱟᱜ ᱠᱚ ᱱᱟᱦᱟᱜ ᱯᱷᱟᱥᱴ, ᱥᱮᱠᱮᱱᱰ, ᱛᱷᱟᱨᱰ ᱠᱚ ᱱᱟᱦᱟᱜ ᱠᱚ ᱮᱢᱟ ᱠᱚ ᱠᱟᱱᱟ᱾ ᱥᱳ ᱱᱩᱠᱩ ᱫᱚ ᱡᱟᱡᱽ ᱠᱟᱱᱟ ᱠᱚ ᱡᱚᱛᱚ ᱱᱤᱛᱚᱝ ᱱᱩᱠᱩ ᱱᱟᱦᱟᱜ᱾ ᱥᱳ ᱱᱤᱛᱚᱜ ᱧᱮᱞ ᱠᱮᱜᱼᱟ ᱯᱮ ᱟᱯᱮ ᱪᱮᱫ ᱞᱮᱠᱟ ᱡᱚᱛᱚ ᱦᱚᱲ ᱟᱹᱰᱤ ᱱᱟᱯᱟᱭ ᱜᱮ ᱵᱮᱱᱟᱣ ᱟᱠᱟᱫᱼᱟ ᱠᱚ᱾ ᱥᱳ ᱟᱯᱮ ᱱᱚᱢᱵᱚᱨ ᱚᱸᱰᱮ ᱢᱟᱱᱮ ᱮᱢ ᱟᱠᱟᱫᱼᱟ ᱠᱚ, ᱚᱱᱟ ᱱᱚᱢᱵᱚᱨ ᱦᱤᱥᱟᱹᱵ ᱛᱮ ᱟᱯᱮ ᱡᱩᱫᱤ ᱯᱮ ᱫᱟᱲᱮᱭᱟᱜ ᱠᱷᱟᱱ ᱟᱯᱮ ᱚᱠᱟ ᱵᱮᱥ ᱯᱮ ᱵᱩᱡᱷᱟᱹᱣᱮᱫᱼᱟ, ᱥᱳ ᱚᱱᱟ ᱟᱯᱮ ᱯᱮ ᱢᱟᱱᱮ ᱚᱞ ᱫᱟᱲᱮᱭᱟᱜᱼᱟ ᱠᱚᱢᱮᱱᱴ ᱨᱮ, ᱚᱱᱟ ᱱᱚᱢᱵᱚᱨ 1 ᱱᱚᱢᱵᱚᱨ ᱠᱤ 2 ᱱᱚᱢᱵᱚᱨ᱾ ᱛᱚ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱟ᱾ ᱢᱟ ᱛᱚᱵᱮ ᱵᱟᱭ ᱵᱟᱭ, ᱡᱚᱦᱟᱨ ᱜᱮ᱾